ᱫᱟᱹᱲ ᱟᱛᱮ ᱱᱟᱦᱟᱜ ᱠᱚ ᱦᱤᱡᱩᱜ ᱠᱟᱱᱟ ᱛᱟᱵᱚᱱ᱾ ᱡᱟᱦᱳ, ᱯᱩᱭᱥᱟᱹ ᱦᱟᱞᱟᱝ ᱪᱟᱹᱞᱩ ᱟᱠᱟᱱᱟ, ᱧᱮᱞ ᱠᱚᱯᱮ ᱱᱚᱜᱼᱚᱭ ᱱᱚᱝᱠᱟ᱾ ᱡᱟᱦᱳ᱾ ᱱᱚᱣᱟ ᱥᱟᱦᱟ ᱠᱚ ᱱᱟᱜ ᱡᱟᱦᱳ ᱨᱮᱯᱮᱡ ᱠᱟᱱᱟ ᱠᱚ, ᱚᱱᱮ ᱚᱱᱠᱟ ᱛᱟᱵᱚᱱ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱪᱚᱱᱫᱨᱚ ᱵᱞᱚᱜ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱯᱟᱥᱱᱟ ᱥᱯᱚᱴ ᱛᱟᱵᱚᱱ ᱢᱮᱱᱟᱜᱼᱟ, ᱟᱨ ᱱᱚᱣᱟ ᱫᱚ ᱱᱟᱜ ᱯᱟᱲᱟᱜ ᱠᱟᱱᱟ ᱟᱵᱚᱣᱟᱜ ᱱᱚᱣᱟ ᱵᱷᱚᱸᱡᱽ ᱫᱤᱥᱚᱢ ᱨᱮᱱᱟᱜ ᱡᱟᱢᱫᱟ ᱵᱞᱚᱠ᱾ ᱛᱚ ᱴᱷᱤᱠ ᱜᱮᱭᱟ, ᱧᱮᱞᱮᱫᱼᱟ ᱵᱚ ᱚᱠᱟ ᱞᱮᱠᱟ ᱥᱯᱚᱴ ᱠᱚ ᱦᱩᱭᱩᱜ ᱠᱟᱱᱟ ᱟᱨ ᱪᱮᱫ ᱞᱮᱠᱟᱱᱟᱜ ᱵᱷᱤᱲ ᱵᱷᱟᱲ ᱠᱚ ᱦᱩᱭᱩᱜ ᱠᱟᱱᱟ, ᱚᱱᱟ ᱫᱚ ᱱᱚᱣᱟ ᱵᱷᱤᱰᱤᱭᱳ ᱧᱮᱞ ᱠᱟᱛᱮ ᱜᱮ ᱱᱟᱜ ᱯᱮ ᱵᱟᱲᱟᱭ ᱧᱟᱢ ᱫᱟᱲᱮᱭᱟᱜᱼᱟ᱾ ᱛᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱡᱟᱦᱟᱸᱭ ᱠᱚ ᱱᱟᱜ ᱯᱮ ᱱᱟᱣᱟ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ ᱦᱤᱡᱩᱜ ᱠᱟᱱ ᱫᱤᱱ ᱨᱮ ᱟᱨᱦᱚᱸ ᱟᱯᱮ ᱠᱚ ᱞᱟᱹᱜᱤᱫ ᱱᱟᱯᱟᱭ ᱱᱟᱯᱟᱭ ᱵᱷᱤᱰᱤᱭᱳ ᱟᱹᱜᱩ ᱠᱟᱜ ᱜᱮ ᱱᱟᱜ ᱞᱤᱧ ᱛᱟᱦᱮᱱ ᱠᱟᱱᱟ᱾ ᱛᱚ ᱫᱮᱞᱟ ᱛᱚᱵᱮ ᱡᱟᱹᱥᱛᱤ ᱵᱟᱝ ᱫᱩᱲᱩᱵ ᱠᱟᱛᱮ ᱱᱤᱛᱚᱜ ᱫᱚ ᱦᱟᱱᱟ ᱥᱯᱚᱴ ᱜᱚᱰᱟ ᱥᱮᱫ ᱜᱮ ᱱᱟᱜ ᱵᱚ ᱥᱮᱱ ᱩᱛᱟᱹᱨᱚᱜᱼᱟ᱾ A few moments later. ᱱᱚᱜᱼᱚᱭ ᱱᱚᱝᱠᱟ ᱱᱟᱦᱟᱜ ᱛᱟᱵᱚᱱ ᱵᱚᱞᱚ ᱩᱛᱟᱹᱨ ᱟᱠᱟᱱᱟ ᱵᱚ ᱱᱚᱣᱟ ᱯᱟᱥᱱᱟ ᱥᱯᱚᱴ᱾ ᱟᱨ ᱮᱛᱚᱦᱚᱵ ᱨᱮᱫᱚ ᱱᱟᱦᱟᱜ ᱟᱹᱰᱤ ᱟᱭᱢᱟ ᱥᱟᱨᱦᱟᱣ ᱱᱟᱦᱟᱜ ᱵᱚ ᱪᱟᱞ ᱟᱠᱚ ᱠᱟᱱᱟ ᱟᱹᱫᱤᱢ ᱡᱩᱢᱤᱫ ᱡᱤᱭᱟᱹᱲ ᱢᱟᱰᱣᱟ ᱯᱟᱥᱱᱟ ᱨᱤᱱ ᱠᱚᱢᱤᱴᱤ ᱠᱚᱲᱟ ᱠᱚ ᱱᱤᱛᱚᱜ ᱠᱮᱢᱮᱨᱟ ᱞᱟᱹᱜᱤᱫ ᱯᱟᱨᱢᱤᱥᱚᱱ ᱱᱟᱦᱟᱜ ᱠᱚ ᱮᱢ ᱠᱩᱲᱤ ᱵᱚᱭᱦᱟ ᱠᱚᱣᱟᱜ ᱯᱩᱭᱥᱟᱹ ᱦᱟᱞᱟᱝ᱾ ᱟᱨ ᱱᱚᱣᱟ ᱨᱮ ᱡᱟᱦᱟᱸᱭ ᱠᱚ ᱵᱷᱟᱜᱽ ᱦᱟᱛᱟᱣ ᱥᱟᱱᱟ ᱵᱚᱱᱟ, ᱟᱹᱰᱤ ᱩᱥᱟᱹᱨᱟ ᱥᱮᱱ ᱵᱚᱱ ᱦᱤᱡᱩᱜᱼᱟ᱾ ᱢᱤᱫ ᱤᱥᱤ ᱢᱤᱫ ᱥᱮᱨᱢᱟ ᱯᱩᱨᱟᱹᱣ ᱱᱟᱜ ᱦᱩᱭᱩᱜ ᱠᱟᱱᱟ ᱛᱟᱵᱚᱱ᱾ ᱠᱩᱲᱤ ᱵᱚᱭᱦᱟ ᱠᱚᱣᱟᱜ ᱱᱟᱯᱟᱭ ᱱᱟᱯᱟᱭ ᱯᱩᱭᱥᱟᱹ ᱦᱟᱞᱟᱝ᱾ ᱜᱮ ᱱᱟᱜ ᱠᱚ ᱫᱚᱦᱚ ᱟᱠᱟᱫᱼᱟ᱾ ᱱᱚᱰᱮ ᱡᱟᱦᱟᱸᱭ ᱠᱚ ᱵᱷᱟᱜᱽ ᱦᱟᱛᱟᱣ ᱥᱟᱱᱟ ᱵᱚᱱᱟ, ᱟᱹᱰᱤ ᱩᱥᱟᱹᱨᱟ ᱥᱟᱺᱦᱤᱡ ᱱᱚᱣᱟ ᱜᱚᱰᱟ ᱛᱟᱞᱟ ᱛᱮᱵᱚᱱ ᱵᱚᱞᱚᱱᱟ᱾ ᱛᱟᱵᱚᱱ ᱚᱱᱟ ᱫᱚ ᱱᱟᱜ ᱪᱷᱮᱢᱮᱠ ᱛᱟᱲᱟᱢ ᱨᱮᱱᱟᱜ ᱥᱤᱨᱯᱟᱹ ᱠᱟᱱᱟ ᱛᱟᱵᱚᱱ, ᱰᱨᱮᱥᱤᱝ ᱴᱮᱵᱩᱞ ᱧᱮᱞ ᱧᱟᱢᱮᱫ ᱜᱮᱭᱟ ᱱᱟᱜ ᱯᱮ᱾ ᱡᱩᱣᱟᱹᱱ ᱠᱩᱲᱤ ᱠᱚᱣᱟᱜ ᱵᱟᱹᱨᱦᱤᱭᱟᱹ ᱠᱚ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱡᱩᱣᱟᱹᱱ ᱠᱩᱲᱤ ᱠᱚᱣᱟᱜ ᱵᱟᱹᱨᱦᱤᱭᱟᱹ ᱠᱚᱨᱮ ᱫᱚ ᱞᱤᱢᱤᱴᱮᱰ ᱴᱤᱢ ᱦᱩᱭᱩᱜ ᱠᱟᱱᱟ 18ᱴᱤ᱾ ᱟᱨ ᱱᱟᱜ ᱚᱠᱟ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ᱾ ᱱᱤᱛᱚᱜ ᱡᱟᱦᱟᱱᱟᱜ ᱵᱚ ᱧᱮᱞᱮᱫ ᱠᱚᱣᱟ ᱛᱟᱵᱚ ᱱᱚᱛᱮ ᱨᱮ, ᱟᱨ ᱱᱚᱛᱮ ᱨᱮ ᱡᱟᱦᱟᱸ ᱱᱩᱠᱩ ᱢᱮᱱᱟᱜ ᱠᱚᱣᱟ, ᱫᱟᱹᱭ ᱛᱟᱠᱚ ᱠᱚ, ᱢᱟᱹᱭ ᱛᱟᱠᱚ ᱠᱚ, ᱟᱭᱳ ᱠᱚ, ᱟᱹᱰᱤ ᱜᱟᱱ ᱜᱮ ᱱᱟᱦᱟᱜ ᱱᱩᱠᱩᱣᱟᱜ ᱱᱤᱛᱚᱜ ᱡᱟᱦᱟᱸ ᱪᱮ ᱯᱩᱭᱥᱟᱹ ᱦᱟᱞᱟᱝ ᱛᱟᱵᱚᱱ ᱢᱮᱱᱟᱜᱼᱟ᱾ ᱛᱚ ᱴᱷᱤᱠ ᱜᱮᱭᱟ, ᱠᱚᱱᱴᱤᱱᱤᱭᱩ ᱛᱟᱦᱮᱸ ᱛᱟᱵᱚᱱ ᱯᱮ ᱢᱟᱲᱟᱝ ᱥᱮᱫ᱾ ᱚᱠᱚᱭ ᱠᱷᱚᱱᱟᱜ ᱡᱟᱹᱥᱛᱤ ᱱᱟᱜ ᱯᱩᱭᱥᱟᱹ ᱱᱟᱜ ᱠᱚ ᱦᱟᱞᱟᱝᱮᱜᱼᱟ ᱛᱟᱵᱚᱱ᱾ ᱦᱚᱸ᱾ ᱱᱚᱜᱼᱚ ᱱᱚᱝᱠᱟ ᱛᱟᱵᱚᱱ ᱟᱹᱰᱤ ᱥᱚᱠᱛᱚ ᱱᱟᱜ ᱠᱚ ᱫᱟᱹᱲ ᱟᱛᱮ ᱱᱟᱜ ᱠᱚ ᱦᱤᱡᱩᱜ ᱠᱟᱱᱟ ᱛᱟᱵᱚᱱ᱾ ᱡᱟᱦᱳ, ᱯᱩᱭᱥᱟᱹ ᱦᱟᱞᱟᱝ ᱪᱟᱹᱞᱩ ᱟᱠᱟᱱᱟ, ᱧᱮᱞ ᱠᱚᱯᱮ ᱱᱚᱜᱼᱚᱭ ᱱᱚᱝᱠᱟ᱾ ᱡᱟᱦᱳ, ᱚᱠᱚᱭ ᱱᱟᱜ ᱠᱚ ᱦᱟᱞᱟᱝ ᱧᱟᱢᱮᱜᱼᱟ ᱛᱟᱵᱚᱱ, ᱡᱟᱦᱟᱸ ᱪᱮ ᱱᱟᱜ ᱱᱟᱢᱵᱟᱨᱤᱝ ᱥᱤᱥᱴᱮᱢ ᱱᱟᱜ ᱢᱮᱱᱟᱜᱼᱟ ᱛᱟᱵᱚᱱ ᱪᱤᱱᱦᱟᱹ ᱵᱟᱠᱷᱨᱟ᱾ ᱚᱱᱠᱟ ᱢᱟ ᱯᱩᱭᱥᱟᱹ ᱢᱟ ᱱᱟᱜ ᱡᱚᱛᱚ ᱜᱮ ᱱᱟᱜ ᱠᱚ ᱦᱟᱞᱟᱝᱟ᱾ ᱡᱟᱦᱳ᱾ ᱧᱮᱞ ᱯᱮ, ᱧᱮᱞ ᱯᱮ, ᱟᱯᱮᱭᱟᱜ ᱨᱮᱜᱮ᱾ ᱧᱮᱞ ᱯᱮ, ᱧᱮᱞ ᱯᱮ᱾ ᱟᱯᱮᱭᱟᱜ ᱨᱮᱜᱮ ᱯᱷᱟᱥᱴ ᱥᱮᱠᱮᱱᱰ ᱢᱮᱱᱟᱜᱼᱟ᱾ ᱠᱩᱲᱤ ᱠᱚ ᱯᱷᱟᱸᱠᱟ ᱛᱟᱥ ᱟᱯᱮᱭᱟᱜ ᱨᱮᱜᱮ ᱯᱷᱟᱥᱴ ᱥᱮᱠᱮᱱᱰ ᱢᱮᱱᱟᱜᱼᱟ, ᱧᱮᱞ ᱯᱮ᱾ ᱵᱚᱞᱚᱱᱟ᱾ ᱡᱩᱣᱟᱹᱱ ᱠᱩᱲᱤ ᱠᱚᱣᱟᱜ ᱯᱩᱭᱥᱟᱹ ᱨᱮ ᱪᱤᱱᱦᱟᱹ ᱢᱮᱱᱟᱜᱼᱟ᱾ ᱯᱩᱭᱥᱟᱹ ᱨᱮᱱᱟᱜ ᱪᱤᱱᱦᱟᱹ ᱛᱟᱵᱚᱱ ᱢᱮᱱᱟᱜᱼᱟ᱾ ᱯᱩᱭᱥᱟᱹ ᱫᱚ ᱱᱟᱜ ᱡᱚᱛᱚ ᱜᱮ ᱯᱩᱭᱥᱟᱹ᱾ ᱟᱨ ᱚᱠᱟ ᱯᱩᱭᱥᱟᱹ ᱨᱮᱱᱟᱜ ᱛᱟᱵᱚᱱ ᱪᱤᱱᱦᱟᱹ ᱢᱮᱱᱟᱜᱼᱟ, ᱩᱱᱠᱤᱱ ᱜᱮ ᱱᱟᱜ ᱥᱤᱨᱯᱷᱟᱹ ᱨᱮᱱ ᱦᱚᱠᱫᱟᱨ ᱫᱚ ᱱᱟᱜ ᱠᱤᱱ ᱦᱩᱭᱩᱜᱼᱟ ᱛᱟᱵᱚᱱ᱾ ᱡᱟᱦᱟᱸ ᱪᱮ ᱱᱟᱜ ᱵᱟᱨᱭᱟ ᱥᱤᱨᱯᱷᱟᱹ ᱨᱮᱱᱟᱜ ᱪᱤᱱᱦᱟᱹ ᱫᱚ ᱢᱮᱱᱟᱜᱼᱟ᱾ ᱩᱱᱤ ᱵᱤᱴᱤ ᱯᱟᱞᱮ ᱧᱟᱢ ᱟᱠᱟᱫᱟ ᱪᱮ ᱵᱤᱴᱤ? ᱱᱚᱣᱟ ᱯᱚᱨᱮ ᱡᱩᱣᱟᱹᱱ ᱠᱩᱲᱤ ᱠᱚᱣᱟᱜ ᱡᱟᱹᱨᱟᱹᱭ ᱠᱚ᱾ ᱱᱚᱣᱟ ᱨᱮ ᱡᱟᱦᱟᱸᱭ ᱯᱟᱦᱴᱟ ᱥᱮᱫ ᱠᱚ ᱟᱹᱰᱤ ᱩᱥᱟᱹᱨᱟ ᱜᱚᱲᱚ ᱠᱚ ᱵᱚᱞᱚᱱᱟ᱾ ᱡᱩᱣᱟᱹᱱ ᱠᱩᱲᱤ ᱠᱚᱣᱟᱜ ᱟᱹᱰᱤ ᱜᱟᱱ ᱫᱟᱢ ᱢᱮᱱᱟᱜᱼᱟ᱾ ᱵᱟᱹᱱᱩᱜᱼᱟ, ᱵᱟᱹᱱᱩᱜᱼᱟ, ᱵᱟᱹᱱᱩᱜᱼᱟ᱾ ᱯᱟᱭᱱᱮ, ᱯᱟᱭᱱᱮ᱾ ᱯᱟᱭᱱᱮ? ᱦᱩᱭᱱᱟ, ᱦᱩᱭᱱᱟ᱾ ᱠᱷᱟᱸᱰᱟᱣ ᱢᱮᱱᱟᱜ ᱟᱠᱟᱫᱟ᱾ ᱛᱚ ᱟᱨ ᱱᱚᱣᱟ ᱥᱤᱨᱯᱟᱹ ᱫᱚ ᱱᱟᱦᱟᱜ ᱵᱚᱱ ᱧᱮᱞ ᱮᱫᱟ, ᱫᱚᱥᱟᱨ ᱥᱤᱨᱯᱟᱹ ᱠᱟᱱᱟ᱾ ᱱᱚᱣᱟ ᱦᱚᱸ ᱯᱩᱭᱥᱟᱹ ᱦᱟᱞᱟᱝ ᱨᱮᱱᱟᱜ᱾ ᱛᱚ, ᱱᱚᱜᱼᱚ ᱱᱚᱝᱠᱟ ᱛᱟᱵᱚᱱ ᱦᱟᱸᱜ ᱟᱹᱰᱤ ᱱᱟᱯᱟᱭ, ᱟᱹᱰᱤ ᱵᱮᱥ ᱪᱟᱹᱞᱩ ᱟᱠᱟᱱᱟ ᱥᱯᱳᱨᱴ ᱠᱚᱫᱚ ᱦᱟᱸᱜ ᱛᱟᱵᱚᱱ ᱚᱱᱛᱮ ᱨᱮ᱾ ᱛᱚ, ᱴᱷᱤᱠ ᱜᱮᱭᱟ, ᱱᱚᱛᱮ ᱨᱮ ᱦᱟᱸᱜ ᱢᱮᱱᱟᱜ ᱠᱚᱣᱟ ᱫᱟᱹᱭ ᱛᱟᱠᱚ, ᱩᱱᱠᱩ ᱦᱟᱸᱜ ᱯᱮ ᱧᱮᱞ ᱫᱟᱲᱮᱭᱟᱠᱚ ᱠᱟᱱ ᱜᱮᱭᱟ᱾ ᱛᱚ, ᱱᱩᱠᱩ ᱥᱟᱶ ᱜᱟᱯᱟᱞᱢᱟᱨᱟᱣ ᱧᱚᱜᱚᱜ, ᱚᱠᱟ ᱨᱮᱱ ᱠᱟᱱᱟ ᱠᱚ, ᱪᱮᱫ ᱞᱮᱠᱟ ᱠᱚ ᱨᱟᱹᱥᱠᱟᱹ ᱠᱚ ᱱᱟᱜ ᱵᱩᱡᱷᱟᱹᱣᱮᱫᱼᱟ ᱪᱮ ᱵᱟᱝ᱾ ᱛᱚ, ᱫᱟᱹᱭ, ᱡᱚᱦᱟᱨ ᱜᱮ᱾ ᱱᱚᱰᱮ ᱦᱤᱡᱩᱜ ᱢᱟ ᱛᱟᱵᱚ᱾ ᱚᱲᱟᱜ ᱫᱚ ᱚᱠᱟᱨᱮ? ᱰᱩᱢᱩᱨᱤᱭᱟᱹ ᱫᱚ ᱱᱚᱣᱟ ᱤᱭᱟᱹ ᱜᱮᱪᱮ, ᱱᱚᱣᱟ ᱡᱟᱢᱫᱟ ᱥᱩᱨ ᱜᱮᱭᱟ᱾ ᱟᱪᱪᱷᱟ, ᱟᱯᱮ ᱫᱚ ᱫᱟᱹᱭ? ᱡᱚᱛᱚ ᱜᱮ? ᱛᱚ, ᱩᱱᱫᱤᱱ ᱠᱷᱚᱱ ᱯᱮ ᱦᱮᱡ ᱵᱟᱲᱟ ᱟᱠᱟᱱᱟ ᱪᱮ ᱢᱟᱱᱮ ᱱᱤᱭᱟᱹ ᱫᱷᱟᱣ ᱚᱱᱠᱟ ᱮᱛᱚᱦᱚᱵ ᱡᱚᱠᱷᱚᱱ ᱯᱮ ᱦᱤᱡᱩᱜ ᱠᱟᱱᱟ? ᱦᱮᱡ ᱟᱠᱟᱱ ᱜᱮᱭᱟᱞᱮ ᱩᱱ ᱫᱤᱱ ᱦᱚᱸ᱾ ᱚᱠᱟ ᱞᱮᱠᱟ ᱩᱱ ᱫᱤᱱ ᱱᱤᱭᱟᱹ ᱫᱷᱟᱣ ᱚᱱᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝ ᱜᱮ? ᱢᱟᱱᱮ ᱵᱚᱨᱥᱚ ᱯᱤᱪᱷᱤ ᱚᱱᱠᱟ ᱫᱚ ᱤᱱᱠᱟᱹ ᱜᱮᱠᱚ ᱵᱷᱤᱲᱚᱜ ᱠᱟᱱᱟ᱾ ᱚᱱᱠᱟ ᱨᱟᱹᱥᱠᱟᱹ ᱠᱚ ᱵᱩᱡᱷᱟᱹᱜ ᱠᱟᱱᱟ ᱪᱮ ᱵᱟᱝ? ᱦᱮᱸ, ᱨᱟᱹᱥᱠᱟᱹ ᱜᱮ ᱵᱩᱡᱷᱟᱹᱜ ᱠᱟᱱᱟ᱾ ᱟᱪᱪᱷᱟ, ᱱᱚᱰᱮ ᱢᱟ ᱱᱚᱜᱼᱚᱭ ᱱᱚᱝᱠᱟ ᱟᱹᱰᱤ ᱱᱟᱯᱟᱭ ᱱᱟᱯᱟᱭᱟᱜ ᱠᱷᱚᱱᱟᱜ ᱠᱚ ᱫᱚᱦᱚ ᱟᱠᱟᱫ ᱥᱯᱳᱨᱴ ᱠᱚ ᱤᱵᱷᱮᱱᱴ ᱠᱚᱫᱚ, ᱟᱨ ᱯᱟᱨᱴᱤᱥᱤᱯᱮᱴ ᱵᱟᱲᱟᱭᱟ ᱪᱮ ᱵᱟᱝ? ᱢᱟᱱᱮ ᱫᱚ ᱟᱬᱜᱚᱱ ᱠᱟᱱᱟ ᱪᱮ ᱵᱟᱝ? ᱢᱟᱱᱮ ᱟᱹᱰᱤ ᱱᱟᱯᱟᱭ ᱱᱟᱯᱟᱭ ᱠᱚᱜᱮ ᱱᱟᱜ ᱢᱮᱱᱟᱜᱼᱟ, ᱡᱟᱦᱟᱸ ᱞᱮᱠᱟ ᱵᱩᱨᱦᱟᱹᱭ ᱩᱯᱚᱨ ᱠᱚ ᱟᱨ ᱵᱟᱝ ᱱᱟᱜ ᱚᱱᱠᱟ ᱜᱮ ᱱᱟᱜ ᱟᱹᱰᱤ ᱜᱟᱱ ᱦᱩᱭᱱᱟ, ᱡᱟᱦᱟᱸ ᱯᱩᱭᱥᱟᱹ ᱦᱟᱞᱟᱝ ᱞᱮᱠᱟᱱᱟᱜ ᱠᱚᱫᱚ ᱯᱟᱨᱴᱤᱥᱤᱯᱮᱴ ᱵᱟᱲᱟ ᱞᱮᱫ ᱪᱮ ᱵᱟᱝ? ᱦᱳᱭ, ᱯᱟᱨᱴᱤᱥᱤᱯᱮᱴ ᱞᱮᱫ ᱜᱮᱭᱟᱞᱮ᱾ ᱟᱫᱚ ᱚᱱᱟ ᱯᱩᱭᱥᱟᱹ ᱨᱮᱫᱚ ᱤᱭᱟᱹ ᱪᱮᱫ ᱠᱚ ᱞᱟᱹᱭᱟ, ᱱᱚᱢᱵᱚᱨ ᱠᱟᱜ ᱠᱚ ᱱᱚᱢᱵᱚᱨ ᱫᱚ ᱛᱟᱦᱮᱸᱫ᱾ ᱱᱚᱢᱵᱚᱨ ᱠᱟᱜ, ᱢᱟᱱᱮ ᱯᱷᱟᱥᱴ ᱥᱮᱠᱮᱱᱰ᱾ ᱢᱟ ᱦᱳᱭ, ᱟᱫᱚ ᱯᱨᱟᱭᱤᱡᱽ ᱠᱚᱫᱚ ᱵᱟᱞᱮ ᱧᱟᱢ ᱞᱮᱜᱼᱟ, ᱚᱰᱚᱠ ᱫᱚᱞᱮ ᱚᱰᱚᱠ ᱞᱮᱱᱟ᱾ ᱴᱷᱤᱠ ᱜᱮᱭᱟ, ᱱᱮᱠᱥᱴ ᱴᱟᱭᱤᱢ ᱱᱟᱜ ᱪᱮᱥᱴᱟᱭ ᱯᱮ᱾ ᱦᱳᱭ᱾ ᱨᱟᱹᱥᱠᱟᱹ ᱠᱚ ᱵᱩᱡᱷᱟᱹᱜ ᱠᱟᱱ ᱜᱮᱭᱟ ᱡᱮ ᱱᱚᱰᱮ ᱱᱟᱜ ᱠᱚ ᱦᱮᱡ ᱟᱠᱟᱱ ᱫᱤᱥᱚᱢ ᱯᱮᱲᱟ ᱠᱚ ᱧᱮᱞ ᱠᱟᱛᱮ, ᱥᱯᱳᱨᱴ ᱠᱚ ᱧᱮᱞ ᱠᱟᱛᱮ? ᱦᱚᱸ, ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱵᱷᱤᱲ ᱨᱮᱢ ᱛᱟᱦᱮᱱ ᱠᱷᱟᱱ ᱨᱟᱹᱥᱠᱟᱹ ᱜᱮ ᱵᱩᱡᱷᱟᱹᱜᱼᱟ᱾ ᱚᱞᱪᱤᱠᱤ ᱠᱚᱫᱚ ᱱᱟᱜ ᱵᱟᱵᱚᱱ ᱵᱟᱹᱨᱟᱹᱦᱤ ᱚᱠᱷᱚᱨ ᱱᱚᱝ 5 ᱦᱚᱲ ᱜᱩᱨᱩᱯ᱾ ᱦᱳᱭ, ᱚᱱᱠᱟ ᱵᱟᱰᱟᱭ ᱫᱚ ᱵᱟᱰᱟᱭ ᱜᱮᱭᱟ, ᱩᱱᱟᱹᱜ ᱫᱚ ᱵᱟᱞᱟ ᱠᱩᱲᱤ ᱵᱚᱞ ᱮᱱᱮᱡ ᱫᱚ ᱵᱟᱨ ᱦᱚᱲ᱾ ᱪᱮᱫᱟᱜ ᱥᱮ 2025 ᱨᱮᱱᱟᱜ ᱡᱳᱲᱟ ᱜᱩᱨᱩᱯ᱾ ᱯᱩᱨᱟᱹᱜ ᱠᱟᱱ ᱜᱮᱭᱟ ᱥᱮ? ᱦᱳᱭ, ᱢᱟ᱾ ᱱᱚᱣᱟ ᱨᱮ ᱡᱟᱦᱟᱸᱭ ᱵᱷᱟᱜᱽ ᱦᱟᱛᱟᱣ ᱥᱟᱱᱟ ᱵᱚᱱᱟ, ᱟᱹᱰᱤ ᱩᱥᱟᱹᱨᱟ ᱥᱟᱺᱦᱤᱡ ᱱᱚᱛᱮ ᱵᱚᱱ ᱥᱮᱴᱮᱨᱚᱜᱼᱟ᱾ ᱤᱭᱟᱹ ᱚᱞᱚᱜ ᱠᱟᱱ ᱛᱟᱦᱮᱱ ᱜᱮᱭᱟ, ᱟᱫᱚ ᱱᱤᱛᱚᱜ ᱫᱚ ᱜᱚᱴᱟ ᱤᱭᱟᱹ ᱠᱷᱟᱱ ᱫᱚ ᱚᱞ ᱵᱟᱲᱟᱭ ᱜᱮᱭᱟ᱾ ᱦᱳᱭ, ᱦᱳᱭ, ᱢᱟᱱᱮ ᱡᱚᱛᱚᱱᱟᱜ ᱢᱮᱱᱟᱜ ᱜᱮᱭᱟ, ᱴᱟᱭᱤᱢ ᱪᱮᱫᱚᱜ ᱵᱟᱠᱷᱨᱟ ᱢᱟ ᱪᱮᱫᱚᱜ ᱢᱟ ᱜᱮ, ᱪᱮᱫᱟᱜ ᱥᱮ ᱢᱟᱱᱮ 100 ᱵᱚᱪᱷᱚᱨ ᱨᱮᱱᱟᱜ ᱯᱩᱨᱟᱹᱜ ᱠᱟᱱᱟ, ᱜᱚᱴᱟ ᱫᱤᱥᱚᱢ ᱜᱮ ᱱᱟᱜ ᱯᱟᱥᱱᱟᱜ ᱠᱟᱱᱟ ᱡᱮ ᱱᱚᱣᱟ ᱫᱚ ᱱᱤᱦᱟᱹᱛᱤ ᱪᱮᱫᱚᱜ ᱢᱟ ᱜᱮ᱾ ᱦᱳᱭ, ᱪᱮᱫᱚᱜ ᱠᱟᱱ ᱜᱮᱭᱟ᱾ ᱴᱷᱤᱠ ᱜᱮᱭᱟ, ᱱᱚᱜᱼᱚᱭ ᱱᱚᱝᱠᱟᱱᱟᱜ ᱠᱚ ᱞᱟᱹᱭ ᱵᱟᱲᱟ ᱠᱮᱜᱼᱟ ᱱᱩᱠᱩ ᱫᱚ, ᱪᱮᱫᱟᱜ ᱥᱮ ᱟᱹᱰᱤ ᱨᱟᱹᱥᱠᱟᱹ, ᱟᱹᱰᱤ ᱱᱟᱯᱟᱭ ᱜᱮ ᱱᱟᱜ ᱠᱚ ᱵᱩᱡᱷᱟᱹᱣ ᱠᱮᱜᱼᱟ ᱱᱚᱰᱮ ᱯᱟᱥᱱᱟ ᱥᱯᱳᱨᱴ ᱦᱮᱡ ᱠᱟᱛᱮ᱾ ᱟᱵᱚ ᱯᱟᱦᱴᱟ ᱥᱮᱫ ᱠᱷᱚᱱ ᱟᱨ ᱱᱚᱣᱟ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱞᱮ ᱪᱟᱞ ᱟᱠᱚ ᱠᱟᱱᱟ᱾ ᱱᱤᱛᱚᱜ ᱫᱚ ᱡᱚᱦᱟᱨ ᱜᱮ᱾ ᱱᱚᱜᱼᱚᱭ ᱱᱚᱝᱠᱟ ᱱᱤᱛᱚᱜ ᱱᱟᱜ ᱯᱮ ᱧᱮᱞᱮᱫ ᱠᱚᱣᱟ ᱛᱟᱵᱚ ᱱᱩᱠᱩ ᱢᱟᱹᱭ ᱛᱟᱠᱚ ᱠᱚ, ᱫᱟᱹᱭ ᱛᱟᱠᱚ ᱠᱚ, ᱱᱩᱠᱩ ᱫᱚ ᱵᱟᱹᱨᱦᱟᱹᱭ ᱚᱯᱚᱨ ᱛᱟᱵᱚᱱ ᱢᱮᱱᱟᱜᱼᱟ᱾ ᱛᱚ ᱡᱟᱦᱳ, ᱟᱹᱰᱤ ᱛᱟᱲᱟᱛᱟᱲᱤ ᱪᱟᱹᱞᱩ ᱟᱠᱟᱱᱟ, ᱧᱮᱞ ᱠᱚᱯᱮ ᱛᱟᱵᱚᱱ, ᱡᱟᱦᱳ ᱦᱟᱨᱟᱭᱮᱱᱟ ᱠᱚ ᱱᱩᱠᱩ ᱫᱚ᱾ ᱚᱠᱟ ᱞᱮᱠᱟ ᱪᱚᱠᱚ ᱚᱨ ᱠᱮᱜᱼᱟ ᱛᱟᱵᱚᱱ, ᱚᱱᱟ ᱠᱷᱟᱹᱛᱤᱨ ᱱᱟᱜ ᱱᱩᱠᱩ ᱫᱚ ᱱᱟᱜ ᱠᱚ ᱦᱟᱨᱟᱣ ᱦᱚᱪᱚ ᱜᱚᱫ ᱮᱱᱟ᱾ ᱟᱨ ᱦᱟᱱᱟ ᱥᱟᱹᱨᱤ ᱱᱟᱜ ᱠᱚ ᱫᱟᱲᱮ ᱜᱚᱫ ᱮᱱᱟ ᱛᱟᱵᱚᱱ, ᱟᱹᱰᱤ ᱨᱟᱹᱥᱠᱟᱹ ᱜᱮ᱾ ᱦᱮᱞᱳ, ᱚᱞ ᱪᱤᱠᱤ ᱛᱮ ᱚᱞ ᱠᱟᱱᱟ᱾ ᱡᱟᱦᱟᱸᱭ ᱠᱚᱲᱟ ᱠᱩᱲᱤ ᱠᱚ ᱱᱚᱣᱟ ᱨᱮ ᱵᱷᱟᱜᱽ ᱦᱟᱛᱟᱣ ᱥᱟᱱᱟᱭᱮᱫ ᱵᱚᱱᱟ, ᱟᱹᱰᱤ ᱩᱥᱟᱹᱨᱟ ᱥᱟᱺᱦᱤᱡ ᱛᱮ ᱜᱚᱰᱟ ᱛᱟᱞᱟᱛᱮ ᱵᱚᱞᱚ ᱦᱤᱡᱩᱜ ᱛᱟᱵᱚᱱ ᱯᱮ᱾ ᱚᱞ ᱪᱤᱠᱤ ᱛᱮ ᱚᱞ ᱦᱮᱯᱨᱟᱣ᱾ ᱦᱮᱞᱳ᱾ ᱢᱟᱨᱟᱝ ᱠᱟᱛᱷᱟ, ᱥᱮᱞᱮᱫ ᱠᱟᱱᱟ, ᱥᱮᱞᱮᱫ ᱠᱟᱱᱟ ᱢᱟᱱᱮ ᱫᱚ ᱱᱚᱰᱮ ᱧᱩᱛᱩᱢ ᱦᱟᱹᱴᱤᱧ ᱵᱟᱲᱟ ᱠᱟᱱᱟ, ᱧᱩᱛᱩᱢ ᱟᱨ ᱟᱹᱛᱩ ᱧᱩᱛᱩᱢ ᱡᱟᱦᱟᱸᱭ ᱜᱮ ᱡᱩᱫᱤ ᱱᱚᱣᱟ ᱨᱮ ᱥᱮᱞᱮᱫ ᱥᱟᱱᱟᱭᱮᱫ ᱵᱚᱱᱟ᱾ ᱟᱨ ᱡᱟᱦᱟᱸ ᱛᱟᱵᱚᱱ ᱱᱤᱛᱚᱜ ᱱᱟᱦᱟᱜ ᱯᱮ ᱧᱮᱞᱮᱫ ᱠᱚᱣᱟ ᱱᱚᱛᱮ ᱨᱮ ᱱᱩᱠᱩ ᱟᱭᱳ ᱛᱟᱠᱚ ᱠᱚ, ᱫᱟᱹᱭ ᱛᱟᱠᱚ ᱠᱚ, ᱢᱟᱹᱭ ᱛᱟᱠᱚ ᱠᱚ, ᱱᱩᱠᱩ ᱡᱟᱦᱟᱸ ᱱᱤᱛᱚᱜ ᱱᱟᱦᱟᱜ ᱜᱟᱛᱮ ᱯᱟᱱᱛᱮ ᱛᱟᱵᱚᱱ ᱢᱮᱱᱟᱜᱼᱟ᱾ ᱟᱨ ᱟᱹᱰᱤ ᱢᱚᱡᱮᱫᱟᱨ ᱠᱷᱮᱞ ᱠᱟᱱ ᱜᱮᱭᱟ ᱛᱟᱵᱚᱱ, ᱟᱹᱰᱤ ᱠᱚᱢ ᱡᱟᱭᱜᱟ ᱨᱮᱜᱮ ᱱᱟᱦᱟᱜ ᱧᱮᱞᱚᱜ ᱠᱟᱱᱟ ᱱᱚᱝᱠᱟᱱᱟᱜ ᱠᱷᱮᱞ ᱠᱚᱫᱚ, ᱢᱟᱱᱮ ᱵᱟᱨ ᱥᱟᱦᱟ ᱨᱮᱱᱟᱜ ᱠᱚ ᱛᱤᱸᱜᱩ ᱠᱚᱜᱼᱟ ᱛᱟᱵᱚᱱ, ᱢᱤᱫ ᱥᱟᱦᱟ ᱫᱚ ᱱᱟᱦᱟᱜ ᱠᱚ ᱛᱚᱞᱚᱜᱼᱟ᱾ ᱡᱟᱦᱟᱸ ᱟᱹᱰᱤ ᱵᱚᱦᱩᱛ ᱠᱩᱥᱤ ᱨᱮ ᱮᱥᱮᱫ ᱠᱚᱣᱟ ᱛᱟᱵᱚᱱ᱾ ᱟᱨ ᱢᱤᱫ ᱥᱟᱦᱟ ᱨᱤᱱᱤᱡ ᱱᱟᱦᱟᱜ ᱯᱟᱱᱛᱮ ᱧᱟᱢᱮ ᱡᱚᱴᱟ᱾ ᱴᱷᱤᱠ ᱜᱮᱭᱟ, ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱸ ᱛᱟᱵᱚᱱ ᱯᱮ᱾ ᱟᱨ ᱵᱚᱱ ᱧᱮᱞᱟ ᱡᱮ ᱚᱠᱟ ᱞᱮᱠᱟ ᱨᱟᱹᱥᱠᱟᱹ ᱵᱩᱡᱷᱟᱹᱜ ᱠᱟᱱᱟ ᱱᱚᱣᱟ ᱜᱟᱛᱮ ᱯᱟᱱᱛᱮ ᱨᱮᱱᱟᱜ, ᱯᱟᱱᱛᱮ ᱧᱟᱢᱮᱫ ᱠᱚᱣᱟ ᱪᱮ ᱵᱟᱝᱟ ᱟᱠᱚᱨᱮᱱ ᱡᱚᱴᱟᱣ ᱠᱚ ᱟᱨ ᱵᱟᱝ ᱜᱟᱛᱮ ᱠᱚ᱾ ᱛᱚ ᱧᱮᱞ ᱠᱚᱯᱮ ᱛᱟᱵᱚᱱ, ᱢᱤᱫ ᱥᱟᱦᱟ ᱨᱮ ᱱᱟᱦᱟᱜ ᱱᱟᱹᱠᱩ ᱢᱮᱱᱟᱜ ᱠᱚᱣᱟ ᱟᱨ ᱢᱤᱫ ᱥᱟᱦᱟ ᱨᱮᱫᱚ ᱱᱟᱦᱟᱜ ᱱᱟᱹᱠᱩ᱾ ᱛᱚ ᱱᱚᱣᱟ ᱥᱟᱦᱟ ᱨᱮᱫᱚ ᱱᱩᱠᱩ ᱡᱚᱛᱚ ᱱᱟᱦᱟᱜ ᱠᱚ ᱛᱚᱞᱮᱫ ᱠᱚᱣᱟ ᱛᱟᱵᱚᱱ᱾ ᱱᱚᱜᱼᱚᱭ ᱱᱚᱝᱠᱟ ᱱᱩᱠᱩ ᱠᱚᱫᱚ ᱱᱟᱦᱟᱜ ᱠᱚ ᱛᱚᱞ ᱦᱩᱭ ᱜᱚᱫ ᱟᱠᱟᱫ ᱠᱚᱣᱟ᱾ ᱟᱨ ᱱᱚᱜᱼᱚᱭ ᱱᱚᱝᱠᱟ ᱱᱟᱦᱟᱜ ᱠᱚ ᱯᱟᱱᱛᱮ ᱫᱟᱲᱮᱭᱟᱠᱚ ᱠᱟᱱᱟ ᱪᱮ ᱱᱟᱦᱟᱜ ᱠᱚ ᱵᱟᱝᱟ ᱡᱚᱴᱟᱣ ᱠᱚ ᱟᱨ ᱵᱟᱝ ᱱᱟᱦᱟᱜ ᱜᱟᱛᱮ ᱠᱚ᱾ ᱛᱚ ᱱᱚᱜᱼᱚᱭ ᱱᱚᱝᱠᱟ ᱱᱟᱦᱟᱜ ᱯᱩᱨᱟᱹ ᱱᱚᱣᱟ ᱞᱩᱜᱽᱲᱤ ᱠᱚᱛᱮ ᱱᱟᱦᱟᱜ ᱯᱩᱨᱟᱹ ᱛᱚᱞ ᱮᱥᱮᱫ᱾ ᱛᱚ ᱟᱹᱰᱤ ᱢᱚᱡᱮᱫᱟᱨ ᱠᱷᱮᱞ ᱠᱟᱱ ᱜᱮᱭᱟ ᱛᱟᱵᱚᱱ᱾ ᱟᱹᱰᱤ ᱠᱚᱢ ᱡᱟᱭᱜᱟ ᱨᱮ ᱱᱟᱦᱟᱜ ᱧᱮᱞᱚᱜ ᱠᱟᱱᱟ ᱱᱚᱝᱠᱟᱱᱟᱜ ᱠᱷᱮᱞ ᱠᱚᱫᱚ᱾ ᱟᱠᱚ ᱢᱚᱫᱽᱫᱷᱮ ᱨᱮ ᱟᱞᱚ ᱯᱮ ᱛᱟᱦᱮᱱᱟ, ᱤᱭᱩᱴᱩᱵᱟᱨ ᱟᱨ ᱠᱚᱢᱤᱴᱤ ᱠᱚᱲᱟ ᱡᱚᱛᱚ ᱥᱟᱦᱟᱜ ᱯᱮ, ᱵᱷᱤᱛᱨᱤ ᱠᱷᱚᱱᱟᱜ ᱚᱰᱚᱠᱚᱜ ᱯᱮ᱾ ᱡᱚᱛᱚ ᱚᱰᱚᱠᱚᱜ ᱯᱮ᱾ ᱡᱟᱦᱟᱸ ᱤᱵᱷᱮᱱᱴ ᱠᱚ ᱪᱟᱹᱞᱩ ᱟᱠᱟᱱᱟ, ᱡᱟᱦᱟᱸ ᱤᱵᱷᱮᱱᱴ ᱠᱚ ᱪᱟᱹᱞᱩ ᱟᱠᱟᱱᱟ, ᱡᱟᱦᱟᱸᱭ ᱵᱚᱭᱦᱟ ᱠᱚᱯᱮ ᱪᱟᱹᱞᱩ ᱟᱠᱟᱫᱟ, ᱱᱚᱜᱼᱚ ᱱᱚᱝᱠᱟ ᱛᱟᱵᱚᱱ ᱪᱟᱹᱞᱩ ᱟᱠᱟᱱᱟ ᱜᱟᱛᱮ ᱯᱟᱱᱛᱮ, ᱡᱟᱦᱟᱸ ᱠᱚ ᱯᱟᱱᱛᱮ ᱫᱟᱲᱮᱭᱟᱠᱚ ᱠᱟᱱᱟ ᱥᱮ ᱵᱟᱝᱟ ᱚᱠᱚᱭ ᱠᱚ, ᱧᱮᱞ ᱠᱚᱯᱮ ᱛᱟᱵᱚᱱ᱾ ᱵᱷᱟᱜᱮ ᱫᱷᱟᱨᱟ ᱠᱚ ᱪᱟᱵᱟᱭ ᱢᱟ᱾ ᱟᱹᱰᱤ ᱟᱭᱢᱟ ᱜᱮᱵᱚᱱ ᱦᱮᱡ ᱟᱠᱟᱱᱟ᱾ ᱡᱟᱦᱳ, ᱟᱹᱰᱤ ᱜᱟᱛᱮ ᱠᱟᱱᱟᱭ ᱪᱮ ᱵᱟᱝᱟ, ᱧᱮᱞ ᱧᱚᱜ ᱠᱚᱯᱮ, ᱡᱟᱦᱳ, ᱟᱹᱰᱤ ᱜᱟᱛᱮ ᱠᱟᱱᱟᱭ᱾ ᱧᱮᱞ ᱧᱚᱜ ᱠᱚᱯᱮ ᱛᱟᱵᱚᱱ ᱱᱩᱠᱩ ᱠᱚ᱾ ᱡᱚᱛᱚ ᱦᱚᱲᱟᱜ ᱢᱚᱱ ᱨᱮᱜᱮ ᱢᱤᱫᱴᱟᱝ ᱢᱮᱱᱟᱜᱼᱟ ᱡᱮ ᱵᱟᱝ ᱮᱱᱮᱡ ᱥᱮᱨᱮᱧ ᱧᱮᱞ ᱛᱚᱨᱟᱭᱟ ᱟᱵᱚᱣᱟᱜ᱾ ᱟᱨ ᱚᱱᱟ ᱮᱱᱮᱡ ᱥᱮᱨᱮᱧ ᱧᱮᱧᱮᱞ ᱞᱟᱹᱜᱤᱫ ᱜᱮ ᱱᱟᱦᱟᱜ ᱱᱤᱛᱚᱜ ᱟᱹᱵᱤᱱᱟᱜ ᱧᱩᱛᱩᱢ ᱪᱮᱫ? ᱛᱤᱸᱜᱩ ᱟᱠᱟᱱᱟ᱾ ᱩᱱᱠᱩ ᱦᱚᱸ ᱵᱟᱝ ᱨᱟᱹᱥᱠᱟᱹ ᱦᱚᱪᱚ ᱠᱟᱛᱮ ᱨᱩᱣᱟᱹᱲ ᱦᱚᱸ ᱛᱟᱵᱚᱱ ᱱᱚᱰᱮ ᱡᱟᱦᱟᱱᱟᱜ ᱯᱮ ᱧᱮᱞᱮᱫ ᱠᱚᱣᱟ, ᱱᱚᱛᱮ ᱨᱮ ᱢᱮᱱᱟᱜ ᱠᱚᱣᱟ ᱫᱟᱫᱟ ᱛᱟᱠᱚ ᱠᱚ, ᱢᱟᱹᱭ ᱛᱟᱠᱚ ᱠᱚ, ᱟᱨ ᱵᱟᱹᱵᱩ ᱛᱟᱠᱚ ᱠᱚ, ᱵᱮᱴᱟ ᱛᱟᱠᱚ ᱠᱚ, ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫᱼᱟ᱾ ᱡᱟᱦᱟᱸ ᱪᱮ ᱱᱟᱜ ᱟᱵᱚᱣᱟᱜ ᱱᱚᱣᱟ ᱚᱞ ᱪᱤᱠᱤ ᱛᱮ ᱚᱞ ᱦᱮᱯᱨᱟᱣ ᱛᱟᱵᱚᱱ ᱢᱮᱱᱟᱜᱼᱟ᱾ ᱛᱚ ᱡᱟᱦᱳ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱟᱹᱰᱤ ᱜᱟᱱ ᱜᱮ ᱱᱟᱜ ᱠᱚ ᱟᱬᱜᱚ ᱟᱠᱟᱱᱟ ᱛᱟᱵᱚᱱ᱾ ᱟᱹᱰᱤ ᱱᱟᱯᱟᱭ ᱛᱮᱜᱮ ᱱᱟᱜ ᱪᱟᱹᱞᱩ ᱟᱠᱟᱱᱟ ᱟᱹᱰᱤ ᱵᱮᱥ ᱜᱮ, ᱧᱮᱞ ᱫᱟᱲᱮᱭᱟᱜ ᱠᱟᱱ ᱜᱮᱭᱟ ᱯᱮ᱾ ᱟᱪᱪᱷᱟ, ᱟᱪᱪᱷᱟ, ᱚᱱᱟᱜᱮ ᱵᱟᱹᱧ ᱴᱷᱤᱠᱟᱹ᱾ ᱠᱚᱯᱮ ᱛᱟᱵᱚᱱ ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫ ᱱᱚᱣᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱛᱟᱵᱚᱱ᱾ ᱛᱚ ᱮᱛᱚᱦᱚᱵ ᱫᱚ ᱱᱟᱜ ᱴᱷᱤᱞᱤ ᱧᱟᱢ ᱵᱟᱠᱷᱨᱟ ᱱᱟᱜ ᱠᱚ ᱫᱟᱹᱲᱟ ᱛᱟᱵᱚᱱ᱾ ᱛᱚ ᱧᱮᱞ ᱫᱟᱲᱮᱭᱟᱜ ᱠᱟᱱ ᱜᱮᱭᱟ ᱯᱮ ᱱᱚᱣᱟ ᱛᱟᱞᱟ ᱠᱷᱚᱱ ᱱᱟᱜ ᱦᱟᱱᱟ ᱢᱩᱪᱟᱹᱫ ᱟᱨ ᱨᱟᱭᱤᱴ ᱥᱟᱭᱤᱰ ᱨᱮᱱᱟᱜ ᱛᱟᱵᱚᱱ ᱱᱚᱰᱮ ᱠᱷᱚᱱ ᱫᱚ ᱦᱟᱱᱟ ᱢᱩᱪᱟᱹᱫ᱾ ᱡᱟᱦᱳ ᱟᱹᱰᱤ ᱜᱟᱱ ᱠᱚ ᱯᱟᱨᱴᱤᱥᱤᱯᱮᱴ ᱟᱠᱟᱫᱼᱟ᱾ ᱴᱷᱤᱠ ᱜᱮᱭᱟ, ᱠᱚᱱᱴᱤᱱᱤᱭᱩ ᱛᱟᱦᱮᱸ ᱛᱟᱵᱚᱱ ᱯᱮ ᱵᱷᱤᱰᱤᱭᱳ ᱨᱮ, ᱟᱨ ᱵᱚᱱ ᱧᱮᱞᱟ ᱚᱠᱟ ᱚᱠᱟ ᱴᱷᱤᱞᱤ ᱠᱚ ᱱᱟᱜ ᱠᱚ ᱧᱟᱢ᱾ ᱧᱮᱞ ᱠᱚᱯᱮ ᱛᱟᱵᱚᱱ ᱟᱹᱰᱤ ᱥᱯᱤᱰ ᱠᱚ ᱫᱟᱹᱲ ᱦᱤᱡᱩᱜ ᱠᱟᱱᱟ ᱱᱚᱣᱟ ᱥᱟᱦᱟ ᱠᱷᱚᱱ ᱱᱟᱜ᱾ ᱡᱟᱦᱳ ᱨᱮᱯᱮᱡ ᱠᱟᱱᱟ ᱠᱚ, ᱚᱱᱮ ᱚᱱᱠᱟ ᱛᱟᱵᱚᱱ ᱧᱮᱞ ᱠᱚᱯᱮ, ᱨᱮᱯᱮᱡ ᱠᱟᱱᱟ ᱱᱟᱜ ᱠᱚ, ᱧᱮᱞ ᱠᱚᱯᱮ ᱡᱟᱦᱳ᱾ ᱨᱮᱯᱮᱡ ᱠᱟᱱᱟ ᱠᱚ, ᱧᱮᱞ ᱠᱚᱯᱮ ᱛᱟᱵᱚᱱ ᱱᱚᱣᱟ ᱠᱚᱨᱮᱱᱟᱜ ᱨᱮᱯᱮᱡ ᱠᱟᱱᱟ ᱠᱚ ᱡᱟᱦᱳ᱾ ᱚᱠᱚᱭ ᱠᱚ ᱱᱟᱜ ᱠᱚ ᱥᱟᱵ ᱧᱟᱢ ᱟᱠᱟᱫ ᱪᱮ ᱵᱟᱝᱜᱮ᱾ ᱩᱱᱠᱩ ᱜᱮ ᱱᱟᱜ ᱚᱱᱟ ᱫᱟᱹᱲ ᱨᱮᱫᱚ ᱵᱷᱟᱜᱽ ᱠᱚ ᱦᱟᱛᱟᱣ ᱫᱟᱲᱮᱭᱟᱜᱼᱟ᱾ ᱵᱟᱹᱠᱤ ᱫᱚ ᱱᱟᱜ ᱵᱟᱹᱵᱩ ᱚᱰᱚᱠᱚᱜ ᱯᱮ᱾ ᱡᱟᱦᱟᱸᱭ ᱠᱚ ᱴᱷᱤᱞᱤ ᱠᱚ ᱵᱟᱠᱚ ᱦᱟᱛᱟᱣ ᱧᱟᱢ ᱞᱮᱫᱟ, ᱦᱟᱹᱨ ᱧᱟᱢ ᱞᱮᱫᱟ᱾ ᱡᱟᱦᱳ ᱟᱹᱰᱤ ᱨᱟᱜᱽᱲᱟ ᱨᱟᱜᱽᱲᱤ ᱜᱮ ᱱᱟᱜ ᱠᱚ ᱦᱮᱡ ᱮᱱᱟ᱾ ᱟᱨ ᱛᱟᱵᱚ ᱧᱮᱞ ᱠᱚᱯᱮ ᱱᱮ ᱱᱤᱱᱟᱹ ᱱᱟᱜ ᱱᱚᱣᱟ ᱴᱷᱤᱞᱤ ᱱᱟᱜ ᱠᱚ ᱯᱟᱲᱟᱣᱮᱱᱟ ᱛᱟᱵᱚᱱ, ᱡᱟᱦᱟᱸ ᱪᱮ ᱱᱟᱜ ᱫᱟᱹᱲ ᱠᱮᱜᱼᱟ ᱠᱚ ᱛᱟᱵᱚᱱ ᱟᱹᱰᱤ ᱥᱚᱠᱛᱚ᱾ ᱟᱨ ᱱᱮ ᱱᱤᱱᱟᱹᱜ ᱜᱮ ᱱᱟᱜ ᱱᱚᱣᱟ ᱴᱷᱤᱞᱤ ᱨᱤᱱ ᱫᱚ ᱱᱟᱜ ᱠᱚ ᱦᱚᱠᱫᱟᱨ ᱟᱠᱟᱱᱟ᱾ ᱛᱚ ᱱᱩᱠᱩ ᱵᱷᱤᱛᱤᱨ ᱠᱷᱚᱱ ᱜᱮ ᱱᱟᱜ ᱠᱚ ᱵᱟᱪᱷᱚᱱᱚᱜᱼᱟ ᱟᱨ ᱵᱟᱝ ᱱᱤᱛᱚᱜ ᱱᱟᱜ ᱫᱟᱹᱲ ᱦᱩᱭᱩᱜᱼᱟ ᱡᱮ ᱚᱠᱚᱭ ᱠᱚ ᱱᱟᱜ ᱱᱚᱣᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱨᱮᱱᱟᱜ ᱥᱤᱨᱯᱟᱹ ᱨᱤᱱ ᱱᱟᱜ ᱠᱚ ᱦᱚᱠᱫᱟᱨᱚᱜ ᱠᱟᱱᱟ ᱛᱟᱵᱚᱱ᱾ ᱛᱚ ᱠᱚᱱᱴᱤᱱᱤᱭᱩ ᱛᱟᱦᱮᱸ ᱛᱟᱵᱚᱱ ᱯᱮ ᱱᱚᱣᱟ ᱵᱷᱤᱰᱤᱭᱳ ᱨᱮ᱾ ᱱᱚᱣᱟ ᱛᱟᱵᱚᱱ ᱧᱮᱞ ᱯᱮ, ᱪᱟᱹᱞᱩ ᱩᱛᱟᱹᱨ ᱟᱠᱟᱱᱟ ᱱᱚᱜᱼᱚᱭ ᱱᱚᱝᱠᱟ᱾ ᱡᱟᱦᱳ, ᱡᱟᱦᱳ, ᱱᱩᱠᱤᱱ ᱦᱟᱸᱜ ᱛᱟᱹᱠᱤᱱ᱾ ᱱᱚᱜᱼᱚᱭ ᱱᱚᱝᱠᱟ ᱛᱟᱵᱚᱱ ᱟᱹᱰᱤ ᱱᱟᱯᱟᱭ ᱜᱮ ᱥᱯᱳᱨᱴ ᱠᱚᱫᱚ ᱪᱟᱹᱞᱩ ᱟᱠᱟᱱᱟ᱾ ᱟᱨ ᱱᱚᱛᱮ ᱨᱮ ᱱᱩᱠᱤᱱ ᱵᱤᱴᱤ ᱛᱟᱹᱠᱤᱱ ᱦᱟᱸᱜ ᱯᱮ ᱧᱮᱞ ᱧᱟᱢ ᱫᱟᱲᱮᱭᱟᱠᱤᱱ ᱠᱟᱱ ᱜᱮᱭᱟ᱾ ᱱᱩᱠᱤᱱ ᱥᱟᱶ ᱜᱮ ᱱᱟᱜ ᱵᱚ ᱜᱟᱯᱟᱞ ᱢᱟᱨᱟᱣ ᱧᱚᱜᱚᱜᱼᱟ, ᱚᱠᱟᱨᱮᱱ ᱠᱟᱱᱟ ᱥᱟᱱᱟᱢ ᱠᱚᱜᱮ ᱡᱚᱦᱟᱨ᱾ ᱨᱟᱹᱥᱠᱟᱹ ᱠᱚ ᱱᱟᱜ ᱠᱤᱱ ᱵᱩᱡᱷᱟᱹᱣᱮᱫᱼᱟ ᱪᱮ ᱵᱟᱝ? ᱮᱛᱚᱦᱚᱵ ᱨᱮ ᱵᱤᱴᱤ ᱡᱚᱦᱟᱨ ᱜᱮ᱾ ᱚᱲᱟᱜ ᱫᱚ ᱚᱠᱟᱨᱮ? ᱵᱟᱱᱟ ᱦᱚᱲ ᱜᱮ? ᱟᱹᱰᱤ ᱟᱭᱢᱟ ᱟᱹᱰᱤ ᱡᱤᱞᱤᱧ ᱱᱟᱜ ᱵᱤᱱ ᱦᱮᱡ ᱟᱠᱟᱱᱟ, ᱯᱟᱲᱟ ᱠᱚ ᱯᱟᱞᱮᱱ ᱢᱮᱱᱟᱜ ᱠᱚᱣᱟ ᱪᱮ ᱵᱟᱝ? ᱧᱮᱞ ᱵᱚᱱ ᱦᱮᱡ ᱟᱠᱟᱱᱟ᱾ ᱱᱚᱣᱟ ᱞᱟᱹᱜᱤᱫ ᱛᱮ ᱟᱪᱪᱷᱟ, ᱫᱚᱦᱲᱟ ᱛᱮ ᱥᱟᱨᱦᱟᱣ᱾ ᱯᱟᱥᱱᱟ ᱥᱯᱳᱨᱴ ᱨᱮ ᱩᱱ ᱠᱚᱵᱤᱱ ᱦᱮᱡ ᱵᱟᱲᱟ ᱟᱠᱟᱱᱟ ᱥᱮ ᱚᱱᱠᱟ ᱱᱤᱭᱟᱹ ᱫᱷᱟᱣ ᱜᱮᱵᱤᱱ ᱦᱤᱡᱩᱜ ᱠᱟᱱᱟ? ᱟᱞᱮᱭᱟᱜ ᱠᱩᱠᱢᱩ ᱚᱠᱟ ᱞᱮᱠᱟ ᱚᱱᱠᱟ ᱵᱷᱤᱲ ᱠᱚᱵᱤᱱ ᱵᱩᱡᱷᱟᱹᱣᱮᱫᱼᱟ ᱪᱮ ᱵᱟᱝ ᱟᱯᱮ ᱥᱮᱫ? ᱛᱮᱦᱮᱧ ᱯᱮ ᱥᱟᱹᱨᱤ ᱦᱚᱪᱚ ᱟᱠᱟᱫᱼᱟ᱾ ᱱᱚᱣᱟ ᱞᱟᱹᱜᱤᱫ ᱛᱮ ᱟᱨᱦᱚᱸ ᱥᱟᱨᱦᱟᱣ᱾ ᱚᱞᱚᱜ ᱠᱟᱱᱟ ᱵᱤᱱ? ᱟᱹᱰᱤ ᱪᱮᱦᱨᱟ᱾ ᱚᱞᱪᱤᱠᱤ ᱠᱚᱫᱚ ᱵᱤᱱ ᱵᱟᱲᱟᱭᱟ ᱪᱮ ᱵᱟᱝ? ᱵᱟᱝ, ᱩᱱᱟᱹᱜ ᱫᱚ ᱵᱟᱹᱞᱤᱧ ᱵᱟᱲᱟᱭᱟ᱾ ᱠᱚᱢ ᱥᱮ ᱠᱚᱢ ᱡᱟᱦᱟᱸ ᱠᱚ ᱵᱟᱲᱟᱭᱟ᱾ ᱱᱟᱥᱮ ᱱᱟᱥᱮ ᱜᱮ ᱦᱟᱸᱜ ᱵᱤᱱ ᱧᱮᱞ ᱟᱠᱟᱫᱟ᱾ ᱚᱱᱟ ᱠᱚ ᱧᱮᱞ ᱠᱟᱛᱮ ᱫᱚ ᱢᱟᱱᱮ ᱥᱟᱱᱟᱢ ᱯᱩᱨᱟᱹ ᱯᱷᱤᱨ ᱱᱚᱜᱼᱚ ᱱᱚᱝᱠᱟᱱᱟᱜ ᱞᱟᱹᱭ ᱵᱟᱲᱟ ᱠᱟᱱᱟ ᱠᱤᱱ ᱵᱩᱡᱷᱟᱹᱣ ᱠᱮᱫᱟ ᱥᱮ᱾ ᱟᱹᱰᱤ ᱨᱟᱹᱥᱠᱟᱹ ᱜᱮ ᱦᱟᱸᱜ ᱠᱤᱱ ᱵᱩᱡᱷᱟᱹᱣ ᱠᱮᱫᱟ᱾ ᱟᱵᱚ ᱯᱟᱦᱴᱟ ᱥᱮᱫ ᱠᱷᱚᱱᱟᱜ, ᱠᱚᱢᱤᱴᱤ ᱯᱟᱦᱴᱟ ᱥᱮᱫ ᱟᱹᱰᱤ ᱟᱭᱢᱟ ᱥᱟᱨᱦᱟᱣ᱾ ᱱᱤᱛᱚᱜ ᱫᱚ ᱡᱚᱦᱟᱨ ᱜᱮ᱾ ᱱᱚᱝᱠᱟ ᱛᱟᱵᱚᱱ ᱱᱟᱦᱟᱜ ᱟᱹᱰᱤ ᱨᱟᱹᱥᱠᱟᱹ ᱨᱟᱹᱥᱠᱤ ᱜᱮ ᱪᱟᱹᱞᱩ ᱟᱠᱟᱱᱟ᱾ ᱮᱱᱮᱡ ᱥᱮᱨᱮᱧ ᱠᱚᱫᱚ ᱡᱟᱦᱟᱸ ᱛᱤᱱᱟᱹᱜ ᱜᱮ ᱱᱟᱦᱟᱜ ᱠᱚ ᱦᱮᱡ ᱥᱮᱴᱮᱨ ᱟᱠᱟᱱᱟ, ᱵᱟᱦᱟ ᱮᱱᱮᱡ ᱠᱚ, ᱟᱸᱫᱤ ᱥᱩᱥᱩᱱ ᱠᱚ, ᱦᱚᱦᱚ ᱥᱩᱥᱩᱱ ᱠᱚ, ᱟᱹᱰᱤ ᱱᱟᱯᱟᱭ ᱜᱮ, ᱟᱹᱰᱤ ᱵᱮᱥ ᱜᱮ ᱪᱟᱹᱞᱩ ᱟᱠᱟᱱᱟ ᱮᱱᱮᱡ ᱥᱮᱨᱮᱧ ᱠᱚᱫᱚ ᱛᱟᱵᱚᱱ᱾ ᱟᱨ ᱟᱯᱮ ᱠᱚ ᱚᱠᱟ ᱞᱮᱠᱟ ᱯᱮ ᱵᱩᱡᱷᱟᱹᱣ ᱠᱮᱫᱟ, ᱚᱱᱟ ᱫᱚ ᱠᱚᱢᱮᱱᱴ ᱠᱟᱛᱮ ᱜᱮ ᱱᱟᱦᱟᱜ ᱞᱟᱹᱭ ᱛᱟᱵᱚᱱ ᱯᱮ᱾ ᱟᱨ ᱱᱤᱛᱚᱜ ᱱᱟᱦᱟᱜ ᱢᱩᱪᱟᱹᱫ ᱨᱮ ᱡᱟᱦᱟᱸ ᱪᱮ ᱟᱹᱰᱤ ᱥᱯᱮᱥᱟᱞ ᱟᱴᱨᱟᱠᱥᱚᱱ ᱞᱮᱠᱟᱛᱮ ᱱᱟᱦᱟᱜ ᱢᱮᱱᱟᱜ ᱛᱟᱵᱚᱱ ᱪᱷᱮᱢᱮᱠ ᱛᱟᱲᱟᱢ᱾ ᱛᱚ ᱟᱹᱰᱤ ᱜᱟᱱ ᱜᱮ ᱱᱟᱦᱟᱜ ᱠᱚ ᱯᱟᱨᱴᱤᱥᱤᱯᱮᱴ ᱟᱠᱟᱫᱼᱟ, ᱟᱹᱰᱤ ᱜᱟᱱ ᱜᱮ ᱱᱟᱦᱟᱜ ᱠᱚ ᱵᱷᱟᱜᱽ ᱱᱟᱦᱟᱜ ᱠᱚ ᱦᱟᱛᱟᱣ ᱟᱠᱟᱫ ᱛᱟᱵᱚᱱᱟ ᱪᱷᱮᱢᱮᱠ ᱛᱟᱲᱟᱢ ᱨᱮ᱾ ᱛᱚ ᱧᱮᱞᱮᱫᱼᱟ ᱱᱟᱦᱟᱜ ᱵᱚ ᱚᱠᱟ ᱞᱮᱠᱟ ᱱᱚᱣᱟ ᱪᱷᱮᱢᱮᱠ ᱛᱟᱲᱟᱢ ᱦᱩᱭᱩᱜ ᱠᱟᱱᱟ ᱱᱚᱣᱟ ᱯᱟᱥᱱᱟ ᱥᱯᱳᱨᱴ ᱯᱟᱛᱟ ᱴᱟᱺᱰᱤ ᱨᱮ᱾ ᱛᱚ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱨᱮ᱾ ᱱᱚᱜᱼᱚᱭ ᱱᱚᱝᱠᱟ ᱛᱟᱵᱚᱱ ᱧᱮᱞ ᱠᱮᱜᱼᱟ ᱯᱮ ᱱᱚᱣᱟ ᱯᱟᱥᱱᱟ ᱥᱯᱳᱨᱴ ᱛᱟᱵᱚᱱ ᱱᱚᱣᱟ 2024᱾ ᱛᱚ ᱟᱹᱰᱤ ᱥᱚᱠᱛᱚ ᱜᱮ ᱱᱟᱜ ᱠᱚ ᱵᱷᱤᱲ ᱞᱮᱱᱟ ᱛᱟᱵᱚᱱ, ᱟᱹᱰᱤ ᱱᱟᱯᱟᱭ ᱱᱟᱯᱟᱭᱟᱜ ᱠᱚᱜᱮ ᱥᱯᱳᱨᱴ ᱠᱚ ᱱᱟᱜ ᱦᱩᱭᱱᱟ ᱛᱟᱵᱚᱱ᱾ ᱟᱨ ᱚᱱᱮ ᱚᱱᱠᱟᱱᱟᱜ ᱪᱷᱮᱢᱮᱠ ᱛᱟᱲᱟᱢ ᱠᱚ ᱱᱟᱜ ᱦᱩᱭᱮᱱ ᱜᱮᱭᱟ, ᱟᱹᱰᱤ ᱱᱟᱯᱟᱭ ᱜᱮ ᱱᱟᱜ᱾ ᱟᱨ ᱟᱹᱰᱤ ᱱᱟᱯᱟᱭ ᱜᱮ ᱱᱟᱜ ᱦᱩᱭᱱᱟ, ᱟᱹᱰᱤ ᱵᱮᱥ ᱜᱮ ᱱᱟᱜ ᱛᱟᱵᱚᱱ᱾ ᱟᱨ ᱮᱱᱮᱡ ᱥᱮᱨᱮᱧ ᱠᱚᱦᱚᱸ ᱱᱟᱜ ᱟᱹᱰᱤ ᱱᱟᱯᱟᱭ ᱜᱮ ᱱᱟᱜ ᱦᱩᱭ ᱟᱠᱟᱱᱟ᱾ ᱟᱨ ᱚᱱᱮ ᱚᱱᱠᱟ ᱫᱤᱥᱚᱢ ᱯᱟᱲᱟ ᱠᱷᱚᱱᱟᱜ ᱠᱚ ᱞᱟᱹᱭ ᱠᱮᱜᱼᱟ, ᱚᱠᱟ ᱠᱷᱚᱱᱟᱜ ᱠᱚ ᱦᱮᱡ ᱞᱮᱱᱟ ᱛᱟᱵᱚᱱ᱾ ᱟᱨ ᱟᱯᱮ ᱠᱚ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱷᱚᱱᱟᱜ ᱯᱮ ᱱᱟᱣᱟ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱢᱟᱲᱟᱝ ᱥᱮᱫ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱹᱜᱩ ᱟᱠᱟ ᱜᱮ ᱱᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾